ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ, ᱳᱰᱤᱥᱟ ᱟᱥᱮᱠᱟ᱾ ᱛᱮᱦᱮᱧ ᱫᱚᱵᱚᱱ ᱜᱟᱞᱢᱟᱨᱟᱣᱟ ᱡᱚᱞᱮᱱ ᱵᱟᱨᱫᱟ᱾ ᱡᱚᱞᱮᱱ ᱵᱟᱨᱫᱟ, ᱩᱱᱤ ᱫᱚ ᱨᱟᱭᱨᱚᱝᱯᱩᱨ MLA, ᱱᱤᱭᱟᱹ ᱦᱟᱹᱞᱤ ᱜᱮᱵᱚᱱ ᱡᱤᱛᱠᱟᱹᱨ ᱟᱠᱟᱫᱮ ᱡᱚᱞᱮᱱ ᱵᱟᱨᱫᱟ᱾ ᱩᱱᱤ ᱤᱫᱤ ᱠᱟᱛᱮ ᱵᱚ ᱜᱟᱞᱢᱟᱨᱟᱣᱟ᱾ ᱯᱩᱭᱞᱩ ᱨᱮ ᱜᱟᱞᱢᱟᱨᱟᱣ ᱞᱟᱦᱟᱨᱮ ᱩᱱᱤ ᱥᱟᱭ ᱥᱟᱭ ᱥᱟᱨᱦᱟᱣ᱾ ᱡᱚᱞᱮᱱ ᱵᱟᱨᱫᱟ, ᱱᱤᱛᱚᱜᱤᱡ MLA, ᱥᱟᱭ ᱥᱟᱭ ᱥᱟᱨᱦᱟᱣ᱾ ᱥᱮᱢᱞᱮᱫ ᱯᱟᱦᱴᱟ ᱠᱷᱚᱱ ᱦᱚᱸ ᱥᱟᱨᱦᱟᱣ ᱜᱮ, ᱤᱧ ᱯᱟᱦᱴᱟ ᱠᱷᱚᱱ ᱦᱚᱸ ᱥᱟᱨᱦᱟᱣ ᱜᱮ, ᱟᱵᱚ ᱥᱟᱱᱟᱢ ᱯᱟᱦᱴᱟ ᱠᱷᱚᱱ ᱥᱟᱨᱦᱟᱣ ᱜᱮ᱾ ᱛᱚ ᱱᱚᱣᱟ ᱠᱷᱟᱹᱛᱤᱨ ᱵᱚᱱ ᱥᱟᱨᱦᱟᱣᱮᱭᱟ, ᱦᱚᱞᱟ 8 ᱛᱟᱹᱨᱤᱠᱷ, 8 ᱡᱩᱱ 2024, ᱫᱷᱚᱨᱚᱢᱰᱤ ᱵᱤᱫᱩ ᱪᱟᱸᱫᱟᱱ ᱚᱞ ᱤᱛᱩᱱ ᱟᱥᱲᱟ ᱨᱤᱱ ᱜᱤᱫᱽᱨᱟᱹ ᱠᱚ ᱠᱟᱨᱤᱵ 200 ᱠᱷᱚᱱ 250 ᱵᱷᱤᱛᱨᱤ ᱨᱮ ᱡᱟᱦᱟᱸ ᱵᱤᱱᱤᱰ ᱠᱚ ᱚᱞᱮᱫ ᱫᱚ, ᱚᱸᱰᱮ ᱥᱮᱴᱮᱨ ᱞᱮᱱ ᱛᱟᱦᱮᱸᱫ ᱮ᱾ ᱚᱸᱰᱮ ᱥᱮᱴᱮᱨ ᱠᱟᱛᱮ ᱚᱞᱪᱤᱠᱤ ᱰᱮᱵᱷᱞᱚᱯᱢᱮᱱᱴ ᱨᱮᱭᱟᱜ, ᱚᱞᱪᱤᱠᱤ ᱪᱷᱟᱨᱟᱣ ᱨᱮᱱᱟᱜ 2025 ᱢᱤᱥᱚᱱ ᱯᱩᱨᱟᱹᱣ ᱨᱮᱭᱟᱜ ᱟᱹᱰᱤ ᱟᱭᱢᱟ ᱠᱟᱛᱷᱟ, ᱟᱹᱰᱤ ᱪᱮᱦᱨᱟ ᱠᱟᱛᱷᱟ ᱠᱤᱱ ᱞᱟᱹᱭ ᱦᱚᱴᱚ ᱟᱠᱟᱫᱼᱟ ᱟᱨ ᱠᱤᱱ ᱜᱟᱞᱢᱟᱨᱟᱣ ᱦᱚᱴᱚ ᱟᱠᱟᱫᱼᱟ᱾ ᱩᱱᱠᱤᱱ ᱩᱨᱤᱡ ᱠᱟᱛᱮ ᱱᱚᱣᱟ ᱠᱤᱱ ᱢᱮᱱ ᱠᱮᱜᱼᱟ, ᱡᱚᱞᱮᱱ ᱵᱟᱨᱫᱟ ᱜᱚᱢᱠᱮ ᱛᱟᱹᱠᱤᱱ, ᱟᱵᱚᱭᱤᱡ ᱱᱤᱛᱚᱜ ᱨᱟᱭᱨᱚᱝᱯᱩᱨ MLA ᱡᱚᱞᱮᱱ ᱵᱟᱨᱫᱟ, ᱱᱚᱣᱟ ᱠᱤᱱ ᱢᱮᱱ ᱠᱮᱜᱼᱟ, ᱚᱠᱛᱚ ᱟᱫᱚ ᱵᱟᱹᱱᱩᱜ ᱟᱹᱱᱤᱡ, ᱱᱤᱛ ᱠᱷᱚᱱ ᱜᱮ, ᱛᱮᱦᱮᱧ ᱠᱷᱚᱱ ᱜᱮ ᱟᱯᱮ ᱠᱟᱹᱢᱤ ᱨᱮ ᱪᱷᱩᱴᱟᱹᱜ ᱛᱟᱵᱚᱱ ᱯᱮ᱾ ᱱᱤᱛ ᱠᱷᱚᱱ ᱜᱮ, ᱛᱮᱦᱮᱧ ᱠᱷᱚᱱ ᱜᱮ ᱟᱫᱚ ᱠᱟᱹᱢᱤ ᱨᱮ ᱪᱷᱩᱴᱟᱹᱜ ᱛᱟᱵᱚᱱ ᱢᱟ᱾ ᱟᱹᱰᱤ ᱥᱚᱠᱛᱚ ᱥᱤᱛᱩᱝ ᱠᱟᱱᱟ, ᱥᱤᱛᱩᱝ ᱫᱚ ᱟᱞᱚᱯᱮ ᱫᱟᱬᱟᱱᱟ᱾ ᱤᱠᱷᱟᱹᱱ ᱜᱟᱹᱰᱤ ᱢᱤᱫᱴᱟᱝ ᱠᱚᱨᱟᱣ ᱯᱮ, ᱡᱟᱦᱟᱸ ᱜᱟᱹᱰᱤ ᱨᱮ AC ᱠᱚ ᱛᱟᱦᱮᱱᱟ, ᱢᱟᱨᱟᱝ ᱜᱟᱹᱰᱤ, ᱵᱟᱵᱟᱨᱭᱟ ᱠᱚᱨᱟᱣ ᱯᱮ, ᱵᱟᱠᱷᱟᱱ ᱯᱮᱭᱟ ᱜᱟᱱ ᱠᱚᱨᱟᱣ ᱯᱮ, ᱟᱨ ᱚᱱᱟᱛᱮ ᱫᱟᱬᱟᱱ ᱯᱮ᱾ ᱛᱮᱦᱮᱧ ᱵᱟᱨᱭᱟ ᱢᱟᱹᱡᱷᱤ ᱴᱷᱮᱱ ᱯᱮ ᱥᱮᱱᱚᱜᱼᱟ, ᱵᱟᱨᱭᱟ ᱢᱟᱹᱡᱷᱤ ᱴᱷᱮᱱ ᱪᱟᱞᱟᱣ ᱠᱟᱛᱮ ᱟᱹᱛᱩ ᱡᱟᱠ ᱡᱟᱣᱨᱟ ᱠᱟᱛᱮ ᱱᱚᱣᱟ ᱚᱞᱪᱤᱠᱤ ᱠᱟᱛᱷᱟ ᱯᱮ ᱜᱟᱞᱢᱟᱨᱟᱣᱟ ᱟᱨ ᱯᱮ ᱜᱟᱞᱚᱪᱟ ᱟᱨ ᱯᱮ ᱪᱷᱩᱴᱟᱹᱜᱼᱟ᱾ ᱚᱠᱛᱚ ᱫᱚ ᱵᱟᱭ ᱛᱟᱺᱜᱤᱭᱟ᱾ ᱱᱤᱛ ᱱᱚᱜᱼᱚᱭ ᱱᱚᱝᱠᱟ, ᱫᱷᱤᱱᱟᱹᱝ ᱚᱠᱟ ᱞᱮᱠᱟ, ᱡᱤᱣᱤ ᱨᱮᱱᱟᱝ ᱠᱟᱛᱷᱟ ᱵᱟᱭ ᱨᱚᱲᱚᱜᱚᱜᱼᱟ᱾ ᱨᱩᱣᱟᱹ ᱨᱟᱵᱟᱝ ᱦᱚᱸ ᱢᱮᱱᱟᱜ ᱟᱠᱟᱫ ᱜᱮᱭᱟ, ᱯᱟᱨᱟᱵᱽ ᱯᱩᱱᱟᱹᱭ ᱦᱚᱸ ᱢᱮᱱᱟᱜ ᱟᱠᱟᱫ ᱜᱮᱭᱟ, ᱟᱱᱟᱴ ᱮᱴᱠᱮᱴᱚᱬᱮ ᱦᱚᱸ ᱢᱮᱱᱟᱜ ᱟᱠᱟᱫ ᱜᱮᱭᱟ᱾ ᱚᱱᱟ ᱪᱤᱠᱟᱹ ᱱᱤᱛ ᱠᱷᱚᱱ ᱜᱮ ᱪᱷᱩᱴᱟᱹᱣ ᱛᱟᱵᱚᱱ ᱯᱮ᱾ ᱟᱨ ᱱᱚᱣᱟ ᱪᱷᱩᱴᱟᱹᱣ ᱨᱮ, ᱱᱚᱣᱟ ᱜᱚᱲᱚ ᱨᱮ ᱡᱩᱫᱤ ᱡᱟᱦᱟᱱᱟᱜ ᱟᱱᱟᱴ ᱮᱴᱠᱮᱴᱚᱬᱮ ᱚᱰᱚᱠᱚᱜᱼᱟ, ᱤᱧ ᱦᱚᱸ ᱚᱱᱟ ᱨᱤᱧ ᱥᱟᱢᱟᱝ ᱫᱟᱲᱮᱭᱟᱜᱼᱟ᱾ ᱥᱟᱹᱨᱤᱜᱮ ᱡᱩᱫᱤ ᱜᱩᱨᱩ ᱜᱚᱢᱠᱮ ᱨᱤᱱ ᱟᱫᱚᱨᱥᱚ ᱠᱟᱱᱟ ᱵᱚᱱ, ᱥᱟᱹᱨᱤᱜᱮ ᱡᱩᱫᱤ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱨᱤᱱ ᱫᱩᱞᱟᱹᱲᱤᱭᱟᱹ ᱠᱟᱱᱟ ᱵᱚᱱ, ᱟᱨ ᱟᱡ ᱵᱚ ᱫᱩᱞᱟᱹᱲᱮᱭᱟ, ᱡᱟᱹᱛᱤ ᱵᱚ ᱫᱩᱞᱟᱹᱲᱟ, ᱥᱟᱶᱛᱟ ᱵᱚ ᱫᱩᱞᱟᱹᱲᱟ, ᱟᱨ ᱫᱷᱚᱨᱚᱢ ᱵᱚ ᱫᱩᱞᱟᱹᱲᱟ, ᱮᱱᱠᱷᱟᱱ ᱫᱮᱞᱟ ᱵᱚᱱ ᱛᱮᱦᱮᱧ ᱠᱷᱚᱱ ᱜᱮᱵᱚᱱ ᱚᱰᱚᱠᱚᱜᱼᱟ, ᱛᱮᱦᱮᱧ ᱠᱷᱚᱱ ᱜᱮᱵᱚᱱ ᱥᱟᱯᱲᱟᱣᱟ᱾ ᱚᱱᱟ ᱥᱟᱯᱲᱟᱣ ᱨᱮ ᱡᱩᱫᱤ ᱡᱟᱦᱟᱱᱟᱜ ᱮᱴᱠᱮᱴᱚᱬᱮ ᱚᱰᱚᱠᱚᱜᱼᱟ, ᱡᱟᱦᱟᱱᱟᱜ ᱨᱮᱜᱮ ᱤᱧ ᱚᱱᱟ ᱨᱮ ᱜᱚᱲᱚ ᱢᱮᱱᱟᱜ ᱟᱠᱟᱫ ᱛᱤᱧᱟ᱾ ᱱᱚᱝᱠᱟ ᱠᱤᱱ ᱞᱟᱹᱭ ᱠᱮᱜᱼᱟ᱾ ᱟᱨ ᱱᱚᱝᱠᱟ ᱢᱟ ᱟᱹᱰᱤᱜᱟᱱ ᱱᱮᱛᱟ ᱠᱚ ᱞᱟᱹᱭ ᱯᱟᱨᱚᱢ ᱠᱟᱜᱼᱟ᱾ ᱤᱠᱷᱟᱹᱱ ᱨᱟᱹᱥᱠᱟᱹ ᱟᱨ ᱥᱟᱨᱦᱟᱣ ᱨᱮᱱᱟᱜ ᱠᱟᱛᱷᱟ ᱫᱚ ᱱᱚᱣᱟ ᱜᱮ ᱠᱟᱱᱟ, ᱠᱟᱹᱢᱤ ᱠᱤᱱ ᱟᱛᱨᱮ ᱩᱛᱟᱹᱨ ᱠᱮᱜᱼᱟ᱾ ᱦᱚᱸ, ᱟᱹᱠᱤᱱ ᱢᱟ ᱱᱟᱦᱟᱜ ᱵᱟᱹᱠᱤᱱ ᱫᱟᱬᱟ ᱫᱟᱲᱮᱭᱟᱜ ᱠᱟᱱ ᱜᱮᱭᱟ᱾ ᱟᱵᱚᱨᱮᱱ ᱜᱤᱫᱽᱨᱟᱹ ᱠᱚᱠᱤᱱ ᱠᱚ ᱪᱟᱞᱟᱜ ᱠᱟᱱᱟ, ᱢᱟᱪᱮᱫ ᱠᱚ, ᱢᱟᱪᱮᱛᱟᱹᱱᱤ ᱠᱚ, ᱠᱟᱹᱢᱤᱭᱟᱹ ᱠᱩᱢᱩᱴ ᱠᱚᱲᱟ ᱠᱚ ᱪᱷᱩᱴᱟᱹᱜ ᱠᱟᱱᱟ ᱠᱚ, ᱟᱨ ᱚᱱᱟᱨᱮ ᱜᱚᱲᱚᱣᱟᱜ ᱟᱹᱠᱤᱱᱟᱜ ᱦᱚᱸ ᱢᱮᱱᱟᱜ ᱟᱠᱟᱫ ᱜᱮᱭᱟ᱾ ᱟᱨ ᱱᱚᱣᱟ ᱠᱤᱱ ᱢᱮᱱ ᱠᱮᱜᱼᱟ, ᱛᱮᱦᱮᱧ ᱛᱤᱨᱤᱝ ᱵᱞᱚᱠ ᱯᱩᱨᱟᱹᱣᱮᱱᱟ, ᱡᱟᱢᱫᱟ ᱵᱞᱚᱠ ᱪᱟᱞᱟᱜ ᱯᱮ, ᱱᱚᱝᱠᱟ ᱜᱮ ᱵᱞᱚᱠ ᱵᱞᱚᱠ ᱪᱟᱞᱟᱜ ᱛᱟᱵᱚᱱ ᱯᱮ᱾ ᱛᱤᱱᱨᱮ ᱪᱮᱫ ᱞᱮᱠᱟ, ᱤᱧ ᱱᱤᱛᱚᱜ ᱱᱚᱜᱼᱚᱭ ᱱᱚᱝᱠᱟ ᱢᱮᱱᱟᱹᱧᱟ, ᱱᱤᱛᱚᱜ ᱤᱧ ᱜᱟᱞᱢᱟᱨᱟᱣ ᱠᱟᱱᱟ, ᱜᱟᱯᱟ ᱚᱠᱟ ᱞᱮᱠᱟ, ᱚᱠᱚᱭᱟᱜ ᱦᱚᱸ ᱟᱜᱟᱢ ᱨᱮᱱᱟᱜ ᱚᱠᱚᱭ ᱦᱚᱸ ᱵᱟᱵᱚ ᱞᱟᱹᱭ ᱫᱟᱲᱮᱭᱟᱜᱼᱟ᱾ ᱮᱱᱠᱷᱟᱱ ᱩᱨᱟᱹ ᱞᱟᱜᱟᱣ ᱵᱚᱱ, ᱢᱟᱱᱮ ᱯᱩᱨᱟᱹᱣ ᱵᱚᱱ 2025, ᱟᱵᱚ ᱱᱤᱦᱟᱹᱛᱤ ᱵᱚᱱ ᱜᱮᱞᱮ ᱵᱤᱞᱤ ᱦᱚᱪᱚᱭᱟ, ᱟᱵᱚᱣᱟᱜ ᱡᱚᱥ ᱚᱞᱪᱤᱠᱤ ᱡᱟᱦᱟᱸ ᱛᱟᱵᱚᱱ ᱢᱮᱱᱟᱜᱼᱟ, ᱜᱮᱞᱮ ᱵᱤᱞᱤ ᱦᱚᱪᱚᱭᱟᱵᱚᱱ᱾ ᱱᱚᱝᱠᱟ ᱠᱤᱱ ᱞᱟᱹᱭ ᱠᱮᱜᱼᱟ᱾ ᱟᱨ ᱢᱩᱪᱟᱹᱫ ᱨᱮ ᱱᱚᱝᱠᱟ ᱦᱚᱸᱠᱤᱱ ᱞᱟᱹᱭ ᱦᱚᱴᱚ ᱠᱮᱜᱼᱟ, ᱡᱩᱫᱤ ᱫᱚᱨᱠᱟᱨ ᱯᱟᱲᱟᱣ ᱠᱷᱟᱱ ᱟᱨ ᱡᱩᱫᱤ ᱱᱚᱝᱠᱟ ᱜᱮᱯᱮ ᱪᱷᱩᱴᱟᱹᱣ ᱠᱚᱜᱼᱟ, ᱚᱞᱪᱤᱠᱤ ᱯᱮ ᱯᱨᱚᱪᱟᱨᱟ, ᱮᱱᱠᱷᱟᱱ ᱫᱚ ᱤᱧᱟᱹᱜ ᱯᱮᱢᱮᱱᱴ ᱨᱮᱱᱟᱝ 15 ᱠᱷᱚᱱᱟᱜ 20% ᱠᱷᱚᱨᱪᱚ ᱫᱚ ᱵᱟᱹᱧ ᱯᱟᱹᱪᱷᱞᱟᱹᱜᱼᱟ᱾ ᱟᱨ ᱥᱟᱹᱨᱤᱜᱮ, ᱡᱟᱦᱟᱸ ᱠᱤ ᱚᱱᱟ ᱟᱹᱰᱤ ᱥᱟᱨᱦᱟᱣ, ᱪᱷᱩᱴᱟᱹᱣ ᱮᱱᱟ ᱠᱤᱱ, ᱜᱚᱲᱚ ᱦᱚᱸᱠᱤᱱ ᱮᱢᱟᱣ ᱠᱟᱱᱟ ᱜᱤᱫᱽᱨᱟᱹ ᱠᱚ, ᱟᱨ ᱠᱚ ᱪᱷᱩᱴᱟᱹᱣ ᱟᱠᱟᱱᱟ ᱩᱱᱠᱩ ᱠᱟᱹᱢᱤᱭᱟᱹ ᱠᱩᱢᱩᱴ ᱠᱚ ᱟᱱᱛᱮ᱾ ᱥᱟᱭ ᱥᱟᱭ ᱥᱟᱨᱦᱟᱣ ᱡᱚᱞᱮᱱ ᱫᱟᱫᱟ, ᱥᱟᱭ ᱥᱟᱭ ᱥᱟᱨᱦᱟᱣ᱾ ᱱᱚᱝᱠᱟ ᱜᱮ ᱡᱩᱫᱤ ᱥᱟᱱᱟᱢ ᱱᱮᱛᱟ ᱠᱚ ᱚᱞᱪᱤᱠᱤ ᱡᱟᱹᱛᱤ ᱥᱟᱶᱛᱟ ᱨᱮᱭᱟᱜ ᱵᱚ ᱪᱷᱩᱴᱟᱹᱣᱟ, ᱮᱱᱠᱷᱟᱱ ᱪᱮᱠᱟᱛᱮ ᱟᱵᱚ ᱟᱹᱫᱤᱵᱟᱹᱥᱤ ᱥᱟᱶᱛᱟ ᱵᱟᱭ ᱰᱮᱵᱷᱞᱚᱯᱟ? ᱪᱮᱠᱟᱛᱮ ᱚᱞᱪᱤᱠᱤ ᱵᱟᱭ ᱰᱮᱵᱷᱞᱚᱯᱟ? ᱪᱮᱠᱟᱛᱮ ᱟᱵᱚᱣᱟᱜ ᱫᱷᱚᱨᱚᱢ, ᱥᱟᱨᱱᱟ ᱫᱷᱚᱨᱚᱢ ᱵᱟᱭ ᱰᱮᱵᱷᱞᱚᱯᱟ? ᱰᱮᱵᱷᱞᱚᱯᱟᱭ᱾ ᱟᱢ ᱞᱮᱠᱟᱱ ᱥᱟᱱᱟᱢ ᱱᱮᱛᱟ ᱠᱚ ᱩᱭᱦᱟᱹᱨ ᱫᱚᱨᱠᱟᱨᱚᱜ ᱠᱟᱱᱟ, ᱟᱢ ᱞᱮᱠᱟ ᱥᱟᱱᱟᱢ ᱞᱤᱰᱟᱨ ᱠᱚ, MLA, MP ᱠᱚ ᱩᱭᱦᱟᱹᱨ ᱫᱚᱨᱠᱟᱨᱚᱜ ᱠᱟᱱᱟ᱾ ᱟᱨ ᱨᱟᱡᱽᱱᱤᱛᱤ ᱠᱟᱛᱮ ᱨᱟᱡᱽᱱᱤᱛᱤ ᱥᱩᱢᱩᱝ ᱡᱚᱥ ᱜᱮᱢ ᱧᱮᱞᱟ, ᱚᱱᱟ ᱫᱚ ᱵᱟᱝᱟ᱾ ᱡᱟᱹᱛᱤ ᱦᱚᱸ ᱵᱟᱧᱪᱟᱣ ᱦᱩᱭᱩᱜᱼᱟ᱾ ᱡᱩᱫᱤ ᱡᱟᱹᱛᱤ ᱵᱟᱢ ᱵᱟᱧᱪᱟᱣᱟ, ᱮᱱᱠᱷᱟᱱ ᱨᱟᱡᱽᱱᱤᱛᱤ ᱦᱚᱸ ᱪᱮᱠᱟᱛᱮᱢ ᱨᱟᱡᱽᱱᱤᱛᱤᱭᱟ? ᱱᱚᱣᱟ ᱠᱟᱛᱷᱟ ᱦᱚᱸᱠᱤᱱ ᱢᱮᱱ ᱠᱮᱜᱼᱟ᱾ ᱢᱮᱱ ᱠᱮᱜᱼᱟ ᱠᱤᱱ, ᱡᱩᱫᱤ ᱟᱵᱚ ᱚᱞ ᱵᱟᱵᱚᱱ ᱫᱩᱞᱟᱹᱲᱟ, ᱮᱱᱠᱷᱟᱱ ᱟᱵᱚᱣᱟᱜ ᱡᱟᱹᱛᱤ ᱵᱟᱭ ᱵᱟᱧᱪᱟᱣᱟ᱾ ᱡᱩᱫᱤ ᱡᱟᱹᱛᱤ ᱵᱟᱭ ᱵᱟᱧᱪᱟᱣᱟ, ᱡᱟᱹᱛᱤ ᱡᱩᱫᱤ ᱵᱟᱭ ᱵᱟᱧᱪᱟᱣᱟ, ᱟᱢ ᱨᱟᱡᱽᱱᱤᱛᱤ ᱦᱚᱸ ᱨᱟᱡᱽᱱᱤᱛᱤᱭᱟᱢ ᱪᱮᱠᱟᱛᱮ? ᱱᱩᱱᱟᱹᱜ ᱪᱮᱦᱨᱟ ᱠᱟᱛᱷᱟᱧ ᱞᱟᱹᱭ ᱠᱮᱜᱼᱟ᱾ ᱚᱱᱟ ᱞᱟᱹᱜᱤᱫ ᱛᱮ ᱡᱚᱞᱮᱱ ᱫᱟᱫᱟ ᱛᱟᱹᱠᱤᱱ ᱥᱟᱭ ᱥᱟᱭ ᱥᱟᱨᱦᱟᱣ, ᱥᱟᱭ ᱥᱟᱭ ᱥᱟᱨᱦᱟᱣ, ᱥᱟᱭ ᱥᱟᱭ ᱥᱟᱨᱦᱟᱣ᱾ ᱡᱚᱦᱟᱨ᱾